ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱡᱚᱦᱟᱨ᱾ ᱛᱤᱦᱤᱧ ᱫᱚ ᱥᱚᱨᱠᱟᱨ ᱵᱟᱪᱷᱟᱣ ᱠᱟᱛᱮ ᱦᱚᱸ ᱥᱚᱨᱠᱟᱨ ᱪᱮᱫ ᱟᱵᱚ ᱞᱟᱹᱜᱤᱫ ᱠᱚ ᱠᱟᱹᱢᱤ ᱠᱟᱱᱟ? ᱵᱟᱝᱟ᱾ ᱪᱮᱫ ᱠᱚ ᱠᱟᱹᱢᱤ ᱠᱟᱱᱟ ᱠᱚ? ᱵᱟᱝᱟ᱾ ᱵᱟᱠᱚ ᱠᱟᱹᱢᱤ ᱠᱟᱱᱟ ᱥᱮ? ᱵᱟᱝᱟ᱾ ᱛᱮᱦᱮᱧ ᱢᱮᱛᱟᱜ ᱠᱟᱱᱟ, ᱚᱱᱠᱟᱱ ᱦᱚᱲ ᱫᱚ ᱵᱟᱪᱷᱟᱣ ᱠᱚᱯᱮ, ᱪᱤᱱᱦᱟᱹᱣ ᱠᱚᱯᱮ, ᱡᱟᱦᱟᱸᱭ ᱟᱵᱚ ᱥᱚᱢᱟᱡᱽ ᱞᱟᱹᱜᱤᱫ ᱵᱤᱨᱳᱫᱷ ᱨᱮᱠᱚ ᱛᱤᱸᱜᱩᱱᱟ, ᱟᱵᱚᱣᱟᱜ ᱥᱚᱢᱟᱡᱽ ᱨᱮ ᱵᱟᱠᱚ ᱜᱚᱲᱚᱣᱟ, ᱩᱱᱠᱩ ᱫᱚ ᱥᱚᱢᱟᱡᱽ ᱠᱷᱚᱱ ᱡᱟᱦᱟᱸ ᱞᱮᱠᱟ ᱡᱷᱟᱲᱟ ᱠᱷᱚᱱ, ᱢᱟᱱᱮ ᱦᱩᱲᱩ ᱠᱷᱚᱱ ᱡᱷᱟᱲᱟ ᱠᱚ ᱛᱩᱫ ᱯᱷᱟᱨᱪᱟ, ᱚᱱᱠᱟ ᱯᱷᱟᱨᱪᱟ ᱠᱚᱯᱮ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱡᱚᱦᱟᱨ᱾ ᱛᱤᱨᱞᱟᱹ ᱡᱟᱦᱮᱨ ᱟᱭᱳ᱾ ᱛᱚ ᱱᱚᱝᱠᱟ ᱠᱟᱱᱟ᱾ ᱟᱹᱵᱤᱱ ᱥᱟᱶᱛᱮ ᱡᱟᱦᱟᱸᱭ ᱢᱮᱱᱟᱜ ᱵᱮᱱᱟ, ᱩᱱᱤ ᱦᱚᱸ ᱱᱚᱛᱮ ᱥᱮ᱾ ᱟᱪᱪᱷᱟ, ᱤᱧ ᱥᱟᱶᱛᱮ ᱦᱮᱡ ᱟᱠᱟᱱᱟ ᱯᱟᱹᱨᱥᱤ ᱢᱟᱱᱰᱤ, ᱡᱟᱦᱟᱸ ᱫᱚ ᱣᱮᱥᱴ ᱵᱮᱝᱜᱚᱞ ᱠᱷᱚᱱ ᱦᱮᱡ ᱟᱠᱟᱱᱟ᱾ ᱩᱱᱤᱭᱟᱜ ᱦᱚᱸ ᱟᱵᱚ ᱢᱟᱨᱟᱝ ᱵᱩᱨᱩ ᱪᱮᱛᱟᱱ ᱨᱮ ᱟᱹᱰᱤ ᱫᱟᱭᱟ ᱫᱩᱞᱟᱹᱲ ᱢᱮᱱᱟᱜᱼᱟ, ᱡᱟᱦᱟᱸ ᱤᱫᱤ ᱛᱮ ᱛᱮᱦᱮᱧ ᱤᱧ ᱥᱟᱶᱛᱮ ᱥᱮᱴᱮᱨ ᱟᱠᱟᱱᱟᱭ᱾ ᱟᱨ ᱱᱚᱛᱮ ᱨᱮ ᱟᱹᱵᱤᱱ ᱛᱤᱱᱟᱹᱜ ᱡᱳᱨ? ᱛᱚ ᱟᱵᱚ ᱵᱚ ᱵᱟᱲᱟᱭ ᱜᱮᱭᱟ, ᱛᱮᱦᱮᱧᱟᱜ ᱥᱚᱢᱚᱭ ᱟᱹᱰᱤ ᱰᱷᱮᱨ ᱜᱮ ᱛᱟᱦᱮᱸ ᱠᱟᱱᱟ, ᱢᱮᱱᱠᱷᱟᱱ ᱟᱹᱰᱤ ᱵᱤᱞᱚᱢ ᱛᱮᱞᱤᱧ ᱥᱮᱴᱮᱨ ᱟᱠᱟᱱᱟ, ᱚᱱᱟ ᱞᱟᱹᱜᱤᱫ ᱟᱹᱰᱤ ᱟᱹᱰᱤ ᱤᱠᱟᱹᱞᱤᱧ ᱠᱷᱚᱡᱚᱜᱼᱟ᱾ ᱟᱨ ᱟᱵᱚ ᱵᱚ ᱵᱟᱲᱟᱭᱟ, ᱛᱮᱦᱮᱧ ᱟᱵᱚ ᱡᱟᱦᱟᱸ ᱢᱟᱨᱟᱝ ᱵᱩᱨᱩ ᱵᱟᱧᱪᱟᱣ ᱥᱚᱝᱜᱷᱟᱨᱥ ᱢᱳᱨᱪᱟ ᱥᱮᱫ ᱠᱷᱚᱱ ᱢᱟᱨᱟᱝ ᱵᱩᱨᱩ ᱵᱟᱧᱪᱟᱣ ᱨᱮᱱᱟᱜ ᱤᱭᱟᱹ ᱵᱚ, ᱚᱵᱷᱤᱭᱟᱱ ᱵᱚ ᱪᱟᱹᱞᱩ ᱟᱠᱟᱫᱟ, ᱢᱮᱱᱠᱷᱟᱱ ᱤᱧ ᱫᱩᱧ ᱢᱮᱱᱟ ᱵᱟᱧᱪᱟᱣ ᱨᱮᱱᱟᱜ ᱫᱚ ᱪᱮᱫᱟᱜ? ᱟᱨ ᱱᱚᱰᱮ ᱡᱟᱦᱟᱸᱭ ᱢᱮᱱᱟᱜ ᱠᱚᱣᱟ ᱩᱱᱠᱩ ᱵᱷᱟᱜᱟᱣ᱾ ᱟᱵᱚᱣᱟᱜ ᱡᱟᱦᱟᱸ ᱫᱟᱲᱮ ᱢᱮᱱᱟᱜᱼᱟ ᱥᱮ, ᱟᱵᱚ ᱢᱤᱫ ᱦᱚᱲ ᱛᱮᱵᱚ ᱪᱷᱤᱱ ᱪᱷᱩᱛᱩ ᱠᱟᱠᱚᱣᱟ ᱱᱩᱠᱩ, ᱟᱵᱚ ᱴᱷᱮᱱ ᱡᱩᱢᱤᱫ ᱛᱟᱦᱮᱱ ᱠᱷᱟᱱ᱾ ᱢᱮᱱᱠᱷᱟᱱ ᱟᱵᱚᱣᱟᱜ ᱡᱩᱢᱤᱫ ᱨᱮᱱᱟᱜ ᱚᱵᱷᱟᱵ ᱢᱮᱱᱟᱜᱼᱟ᱾ ᱟᱹᱰᱤ ᱜᱟᱱ ᱫᱷᱚᱨᱚᱢ ᱨᱮ, ᱟᱹᱰᱤ ᱜᱟᱱ ᱵᱷᱟᱥᱟ ᱨᱮ, ᱞᱤᱯᱤ ᱨᱮ, ᱟᱹᱰᱤ ᱜᱟᱱ ᱨᱮᱵᱚ ᱦᱟᱹᱴᱤᱧᱚᱜ ᱠᱟᱱᱟ᱾ ᱤᱧᱟᱹᱜ ᱢᱮᱱ ᱫᱚ ᱟᱵᱚᱣᱟᱜ ᱡᱩᱢᱤᱫ ᱛᱟᱦᱮᱱ ᱢᱟ᱾ ᱛᱮᱦᱮᱧ ᱟᱵᱚᱣᱟᱜ ᱡᱩᱢᱤᱫ ᱛᱮ ᱟᱹᱰᱤ ᱜᱟᱱ ᱥᱚᱨᱠᱟᱨ ᱵᱚ ᱵᱟᱪᱷᱟᱣ ᱠᱚᱣᱟ, ᱢᱮᱱᱠᱷᱟᱱ ᱟᱵᱚᱣᱟᱜ ᱡᱩᱢᱤᱫ ᱛᱮ ᱥᱚᱨᱠᱟᱨ ᱵᱟᱪᱷᱟᱣ ᱠᱟᱛᱮ ᱦᱚᱸ ᱥᱚᱨᱠᱟᱨ ᱪᱮᱫ ᱟᱵᱚ ᱞᱟᱹᱜᱤᱫ ᱠᱚ ᱠᱟᱹᱢᱤ ᱠᱟᱱᱟ? ᱵᱟᱝᱟ᱾ ᱪᱮᱫ ᱠᱚ ᱠᱟᱹᱢᱤ ᱠᱟᱱᱟ ᱠᱚ? ᱵᱟᱝᱟ᱾ ᱵᱟᱠᱚ ᱠᱟᱹᱢᱤ ᱠᱟᱱᱟ ᱥᱮ? ᱵᱟᱝᱟ᱾ ᱛᱮᱦᱮᱧ ᱢᱮᱛᱟᱜ ᱠᱟᱱᱟ, ᱚᱱᱠᱟᱱ ᱦᱚᱲ ᱫᱚ ᱵᱟᱪᱷᱟᱣ ᱠᱚᱯᱮ, ᱪᱤᱱᱦᱟᱹᱣ ᱠᱚᱯᱮ, ᱡᱟᱦᱟᱸᱭ ᱟᱵᱚᱣᱟᱜ ᱥᱚᱢᱟᱡᱽ ᱞᱟᱹᱜᱤᱫ ᱵᱤᱨᱳᱫᱷ ᱨᱮᱠᱚ ᱛᱤᱸᱜᱩᱱᱟ, ᱟᱵᱚᱣᱟᱜ ᱥᱚᱢᱟᱡᱽ ᱨᱮ ᱵᱟᱠᱚ ᱜᱚᱲᱚᱣᱟ, ᱩᱱᱠᱩ ᱫᱚ ᱥᱚᱢᱟᱡᱽ ᱠᱷᱚᱱ ᱡᱟᱦᱟᱸ ᱞᱮᱠᱟ ᱡᱷᱟᱲᱟ ᱠᱷᱚᱱ, ᱢᱟᱱᱮ ᱦᱩᱲᱩ ᱠᱷᱚᱱ ᱡᱷᱟᱲᱟ ᱠᱚ ᱛᱩᱫ ᱯᱷᱟᱨᱪᱟ, ᱚᱱᱠᱟ ᱯᱷᱟᱨᱪᱟ ᱠᱚᱯᱮ᱾ ᱦᱮᱸ ᱥᱮ ᱵᱟᱝᱟ? ᱪᱮᱫ ᱯᱮ ᱞᱟᱹᱭᱟ? ᱟᱵᱚ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱡᱚᱛᱚ ᱠᱷᱚᱱ ᱢᱟᱲᱟᱝ, ᱡᱚᱛᱚ ᱠᱷᱚᱱ ᱯᱟᱹᱦᱤᱞ ᱨᱮ ᱟᱵᱚ ᱫᱚᱵᱚ ᱢᱮᱱᱟ, ᱡᱚᱦᱟᱨ ᱢᱟᱨᱟᱝ ᱵᱩᱨᱩ᱾ ᱛᱚ ᱢᱟᱨᱟᱝ ᱵᱩᱨᱩ ᱡᱟᱦᱟᱸ ᱞᱮᱠᱟ ᱟᱵᱚ ᱠᱚ ᱡᱚᱛᱚ ᱠᱷᱚᱱ ᱢᱟᱨᱟᱝ ᱵᱚᱸᱜᱟ ᱵᱩᱨᱩ ᱠᱟᱱᱟᱭ, ᱡᱚᱛᱚ ᱠᱷᱚᱱ ᱢᱟᱨᱟᱝ ᱩᱱᱤ ᱜᱮᱵᱚ ᱵᱚᱸᱜᱟᱭᱟ᱾ ᱟᱨ ᱛᱮᱦᱮᱧ ᱢᱟᱨᱟᱝ ᱵᱩᱨᱩ ᱟᱵᱚ ᱠᱷᱚᱱᱮ ᱥᱟᱦᱟᱜᱼᱟ, ᱟᱵᱚ ᱠᱷᱚᱱ ᱠᱚ ᱥᱟᱦᱟᱭᱟ, ᱡᱟᱦᱟᱸᱭ ᱟᱵᱚᱣᱟᱜ ᱪᱤᱠᱟ ᱦᱩᱭᱩᱜᱼᱟ? ᱛᱚ ᱱᱚᱣᱟ ᱟᱯᱮ ᱛᱮᱦᱮᱧ ᱡᱟᱦᱟᱸ ᱯᱮ ᱥᱮᱴᱮᱨ ᱠᱟᱱᱟ, ᱟᱯᱮ ᱩᱭᱦᱟᱹᱨ ᱫᱚᱦᱚ ᱠᱟᱜ ᱯᱮ, ᱥᱟᱶ ᱥᱟᱶᱛᱮ ᱡᱟᱦᱟᱸᱭ ᱡᱟᱦᱟᱸᱭ ᱛᱮᱦᱮᱧ ᱵᱚᱭᱦᱟ ᱢᱤᱥᱤ ᱱᱚᱣᱟ ᱥᱮᱴᱮᱨ, ᱱᱚᱣᱟ ᱢᱤᱫᱩᱱ ᱨᱮ ᱥᱮ ᱵᱟᱝ ᱱᱚᱣᱟ ᱥᱚᱝᱜᱷᱚᱨᱥ ᱨᱮ ᱵᱟᱠᱚ ᱥᱮᱴᱮᱨ ᱟᱠᱟᱱᱟ, ᱩᱱᱠᱩ ᱦᱚᱸ ᱞᱟᱹᱭ ᱟᱠᱚ ᱯᱮ, ᱩᱱᱠᱩ ᱵᱩᱡᱷᱟᱹᱣ ᱟᱠᱚ ᱯᱮ᱾ ᱛᱮᱦᱮᱧ ᱥᱳᱥᱟᱞ ᱢᱤᱰᱤᱭᱟ ᱨᱮ ᱟᱞᱮ ᱮᱠᱴᱤᱵᱷ ᱢᱮᱱᱟᱜ ᱞᱮᱭᱟ, ᱟᱞᱮ ᱠᱚᱣᱟᱜ ᱠᱟᱛᱷᱟ, ᱟᱞᱮ ᱠᱚᱣᱟᱜ ᱵᱷᱤᱰᱤᱭᱳ, ᱟᱞᱮ ᱠᱚᱣᱟᱜ ᱢᱤᱭᱩᱡᱤᱠ, ᱯᱷᱤᱞᱢ ᱡᱚᱛᱚ ᱯᱮ ᱧᱮᱞᱮᱜᱼᱟ, ᱢᱮᱱᱠᱷᱟᱱ ᱟᱞᱮᱭᱟᱜ ᱛᱷᱨᱩ ᱛᱮ ᱱᱚᱣᱟ ᱢᱮᱥᱮᱡᱽ ᱪᱟᱞᱟᱜ ᱢᱟ, ᱟᱞᱮ ᱱᱚᱣᱟ ᱡᱤᱱᱤᱥ ᱫᱚ ᱵᱷᱟᱜᱮ ᱞᱮ ᱢᱚᱱᱮᱭᱟ᱾ ᱛᱮᱦᱮᱧ ᱵᱟᱹᱲᱛᱤ ᱥᱚᱢᱚᱭ ᱵᱟᱹᱱᱩᱜᱼᱟ, ᱮᱱᱛᱮ ᱨᱮᱦᱚᱸ ᱱᱚᱣᱟ ᱩᱭᱦᱟᱹᱨ ᱢᱟ, ᱡᱩᱫᱤ ᱥᱚᱨᱠᱟᱨ ᱡᱟᱦᱟᱸᱭ ᱟᱵᱚ ᱵᱚ ᱵᱟᱪᱷᱟᱣ ᱟᱠᱟᱫ ᱠᱚᱣᱟ, ᱩᱱᱠᱩ ᱟᱵᱚ ᱞᱟᱹᱜᱤᱫ ᱡᱚᱛᱚ ᱠᱚ ᱪᱤᱠᱟᱹ ᱫᱟᱲᱮᱭᱟᱜᱼᱟ, ᱢᱮᱱᱠᱷᱟᱱ ᱵᱟᱠᱚ ᱪᱤᱠᱟᱹᱭᱟ᱾ ᱪᱮᱫᱟᱜ ᱵᱟᱲᱟᱭᱟ ᱯᱮ? ᱩᱱᱠᱩ ᱠᱚ ᱵᱟᱲᱟᱭᱟ ᱟᱵᱚ ᱵᱚ ᱵᱚᱠᱟ ᱜᱮᱭᱟ᱾ ᱮᱠ ᱱᱚᱢᱵᱚᱨ ᱵᱚᱠᱟ ᱜᱮᱭᱟ ᱵᱚ᱾ ᱟᱵᱚ ᱫᱚ ᱥᱤᱨᱯ ᱵᱷᱳᱴ ᱠᱟᱱᱟ ᱵᱚ, ᱵᱷᱳᱴ ᱵᱮᱝᱠ ᱨᱮ ᱟᱵᱚ ᱫᱚ ᱤᱭᱟᱹ ᱠᱟᱱᱟ ᱵᱚ, ᱟᱨ ᱡᱟᱦᱟᱱᱟᱜ ᱫᱚ ᱵᱟᱝᱟ᱾ ᱚᱱᱟᱛᱤᱧ ᱢᱮᱛᱟ ᱵᱚᱱ ᱠᱟᱱᱟ, ᱟᱵᱚᱣᱟᱜ ᱡᱟᱦᱟᱸ ᱯᱮᱦᱪᱟᱱ ᱢᱮᱱᱟᱜᱼᱟ, ᱟᱵᱚ ᱵᱚ ᱵᱟᱲᱟᱭᱟ ᱱᱚᱣᱟ ᱵᱷᱟᱨᱚᱛ ᱫᱤᱥᱚᱢ ᱨᱮ ᱟᱵᱚ ᱫᱚ ᱢᱟᱹᱞᱤᱠ ᱠᱟᱱᱟ ᱵᱚᱱ᱾ ᱟᱵᱚᱨᱮᱱ ᱩᱱᱟᱹᱜ ᱜᱟᱱ ᱦᱚᱲ ᱟᱵᱚ ᱵᱟᱪᱷᱟᱣ ᱠᱟᱛᱮ ᱢᱤᱢᱤᱫᱴᱟᱝ ᱵᱮᱥ ᱵᱮᱥ ᱴᱷᱟᱶ ᱨᱮ, ᱵᱮᱥ ᱵᱮᱥ ᱡᱟᱭᱜᱟ ᱨᱮ ᱥᱮᱴᱮᱨ ᱟᱠᱟᱫ ᱠᱚᱣᱟ, ᱢᱮᱱᱠᱷᱟᱱ ᱟᱵᱚ ᱞᱟᱹᱜᱤᱫ ᱵᱟᱝ ᱠᱚ ᱠᱟᱹᱢᱤ ᱠᱟᱱᱟ᱾ ᱛᱚ ᱚᱱᱟᱛᱮ ᱵᱚᱭᱦᱟ ᱢᱤᱥᱨᱟ ᱠᱚ, ᱱᱤᱛᱚᱜ ᱫᱚ ᱢᱟᱱᱮ ᱫᱟᱜ ᱠᱚᱲᱟᱢ ᱠᱷᱚᱱ ᱢᱩ ᱨᱮ ᱥᱮᱴᱮᱨ ᱟᱠᱟᱱᱟ᱾ ᱛᱚ ᱩᱭᱦᱟᱹᱨ ᱛᱟᱵᱚᱱ ᱢᱟ, ᱡᱟᱦᱟᱸ ᱞᱮᱠᱟᱛᱮ ᱱᱩᱠᱩ ᱱᱚᱰᱮ ᱠᱷᱚᱱ ᱟᱵᱚ ᱞᱟᱹᱜᱤᱫ ᱠᱚ ᱠᱟᱹᱢᱤ ᱢᱟ, ᱵᱟᱝᱠᱷᱟᱱ ᱟᱵᱚ ᱠᱷᱚᱱ ᱥᱟᱦᱟ ᱠᱟᱠᱚ ᱢᱟ᱾ ᱢᱟ ᱮᱱᱠᱷᱟᱱ ᱛᱮᱦᱮᱧᱟᱜ ᱨᱚᱲ ᱫᱚ ᱤᱱᱟᱹᱜ ᱜᱤᱧ ᱢᱮᱱᱟ᱾ ᱤᱧ ᱢᱟᱨᱟᱝ ᱵᱩᱨᱩ ᱵᱷᱤᱲᱟ ᱡᱟᱦᱮᱨ᱾